ᱡᱚᱦᱟᱨ ᱜᱮ ᱛᱟᱵᱚᱱ, ᱤᱧ ᱥᱩᱱᱫᱚᱨ ᱢᱳᱦᱚᱱ ᱦᱮᱢᱵᱨᱚᱢ, ᱵᱷᱚᱸᱡᱽ ᱫᱤᱥᱚᱢ, ᱳᱰᱤᱥᱟ ᱯᱚᱱᱚᱛ᱾ ᱱᱚᱜᱼᱚᱭ ᱛᱮᱦᱮᱧ ᱫᱚ ᱟᱹᱥᱟᱹᱲᱤᱭᱟᱹ ᱵᱚᱸᱜᱟ᱾ ᱟᱫᱚ ᱱᱚᱣᱟ ᱟᱹᱥᱟᱹᱲᱤᱭᱟᱹ ᱵᱚᱸᱜᱟ ᱥᱟᱹᱛ ᱠᱟᱛᱮ ᱛᱮᱦᱮᱧ ᱟᱯᱮ ᱠᱚ ᱛᱩᱞᱩᱡ ᱧᱮᱯᱮᱞ ᱧᱟᱯᱟᱢ ᱨᱚᱯᱚᱲ ᱥᱟᱱᱟ ᱠᱤᱫᱤᱧᱟ᱾ ᱚᱱᱟ ᱤᱫᱤ ᱠᱟᱛᱮ ᱛᱮᱦᱮᱧ ᱟᱹᱥᱟᱹᱲᱤᱭᱟᱹ ᱧᱩᱛᱩᱢ ᱨᱮ ᱢᱤᱫ ᱢᱮᱥᱮᱡᱽ ᱮᱢ ᱥᱟᱱᱟ ᱠᱟᱫᱤᱧᱟ, ᱟᱨ ᱵᱟᱝᱠᱷᱟᱱ ᱛᱤᱱᱟᱹᱜ ᱜᱟᱱ ᱠᱩᱠᱞᱤ ᱟᱯᱮ ᱛᱟᱞᱟᱨᱮ ᱮᱢ ᱥᱟᱱᱟ ᱠᱟᱫᱤᱧᱟ᱾ ᱟᱫᱚ ᱱᱚᱣᱟ ᱵᱷᱤᱰᱤᱭᱳ ᱢᱩᱪᱟᱹᱫ ᱫᱷᱟᱹᱵᱤᱡ ᱵᱚᱱ ᱧᱮᱞᱟ, ᱧᱮᱞ ᱠᱟᱛᱮ ᱟᱯᱮ ᱱᱚᱣᱟ ᱨᱮᱭᱟᱜ ᱠᱚᱢᱮᱱᱴ ᱦᱚᱸᱯᱮ ᱮᱢ ᱛᱟᱵᱚᱱᱟ, ᱟᱨ ᱛᱤᱱᱟᱹᱜ ᱜᱟᱱ ᱛᱮᱞᱟ ᱵᱟᱝᱠᱷᱟᱱ ᱞᱟᱹᱱᱟᱹᱭ ᱦᱚᱸᱯᱮ ᱮᱢ ᱛᱟᱵᱚᱱᱟ᱾ ᱚᱱᱟ ᱞᱟᱹᱜᱤᱫ ᱫᱚᱦᱲᱟᱧ ᱡᱚᱦᱟᱨ ᱟᱯᱮ ᱠᱟᱱᱟ ᱛᱮᱦᱮᱧ ᱟᱹᱥᱟᱹᱲᱤᱭᱟᱹ ᱧᱩᱛᱩᱢ ᱛᱮ ᱛᱟᱵᱚᱱ᱾ ᱛᱤᱱᱟᱹᱜ ᱜᱟᱱ ᱦᱚᱲ, ᱵᱟᱨ ᱯᱮ ᱦᱚᱲ ᱟᱵᱚᱨᱮᱱ ᱜᱚᱢᱠᱮ ᱠᱚ, ᱩᱱᱠᱩ ᱠᱚ ᱯᱷᱳᱱ ᱟᱹᱫᱤᱧᱟ᱾ ᱩᱱᱠᱩ ᱫᱚ ᱵᱚᱦᱚᱲᱫᱟ ᱡᱟᱯᱟᱜ, ᱨᱟᱭᱨᱚᱝᱯᱩᱨ ᱮᱨᱤᱭᱟ, ᱢᱟᱱᱮ ᱵᱟᱵᱚᱱ ᱜᱷᱟᱴᱤ ᱠᱟᱱᱟ, ᱳᱰᱤᱥᱟ ᱯᱚᱱᱚᱛ ᱨᱮᱱᱟᱝ ᱵᱟᱵᱚᱱ ᱜᱷᱟᱴᱤ ᱠᱟᱱᱟ, ᱵᱟᱵᱚᱱ ᱜᱷᱟᱴᱤ ᱥᱚᱵ ᱰᱤᱵᱷᱤᱡᱚᱱ᱾ ᱚᱸᱰᱮ ᱠᱷᱚᱱᱟᱜ ᱵᱟᱵᱚᱱ ᱜᱷᱟᱴᱤ ᱥᱚᱵ ᱰᱤᱵᱷᱤᱡᱚᱱ ᱢᱟᱱᱮ ᱨᱟᱭᱨᱚᱝᱯᱩᱨ ᱮᱨᱤᱭᱟ ᱮᱞᱟᱠᱟ, ᱵᱚᱦᱚᱲᱫᱟ ᱵᱟᱡᱟᱨ ᱥᱩᱨ, ᱵᱚᱲ ᱯᱚᱲᱥᱟ ᱯᱚᱧᱪᱟᱭᱮᱛ ᱯᱟᱲᱟᱜᱼᱟ ᱚᱱᱟ ᱫᱚ᱾ ᱚᱱᱟ ᱯᱚᱧᱪᱟᱭᱮᱛ ᱨᱮᱱ ᱢᱤᱫᱴᱟᱝ ᱟᱹᱛᱩ ᱨᱤᱱ ᱯᱮ ᱦᱚᱲ ᱦᱟᱲᱟᱢ ᱦᱚᱲ ᱤᱧ ᱥᱟᱞᱟᱜ ᱧᱟᱯᱟᱢ ᱞᱟᱹᱜᱤᱫ ᱟᱹᱰᱤ ᱠᱚ ᱨᱤᱠᱟᱹ ᱠᱮᱜᱼᱟ᱾ ᱵᱚᱲ ᱯᱚᱲᱥᱟ ᱯᱚᱧᱪᱟᱭᱮᱛ ᱨᱤᱱ ᱯᱮ ᱦᱚᱲ ᱦᱟᱲᱟᱢ ᱦᱚᱲ ᱤᱧ ᱥᱟᱞᱟᱜ ᱧᱟᱯᱟᱢ ᱟᱹᱰᱤ ᱠᱚ ᱨᱤᱠᱟᱹ ᱠᱮᱜᱼᱟ᱾ ᱥᱩᱱᱫᱚᱨ ᱵᱟᱹᱵᱩ, ᱟᱢ ᱥᱟᱞᱟᱜ ᱞᱮ ᱧᱟᱯᱟᱢ ᱧᱚᱜᱚᱜᱼᱟ, ᱚᱠᱟᱨᱮ ᱢᱮᱱᱟᱢᱟ? ᱟᱞᱚ ᱯᱮ ᱦᱟᱨᱠᱮᱛᱚᱜᱼᱟ, ᱢᱮᱛᱟᱣ ᱠᱟᱹᱱᱟᱹᱧ, ᱤᱧ ᱵᱚᱦᱚᱲᱫᱟ ᱨᱮᱵᱚᱱ ᱧᱟᱯᱟᱢᱟ, ᱵᱚᱦᱚᱲᱫᱟ ᱨᱮᱞᱮ ᱧᱟᱯᱟᱢᱟ᱾ ᱛᱚ ᱩᱱᱠᱩ ᱟᱠᱚᱣᱟᱜ ᱫᱩᱠ ᱱᱚᱣᱟ ᱠᱚ ᱞᱟᱹᱭ ᱟᱹᱫᱤᱧᱟ᱾ ᱫᱩᱠ ᱫᱚ ᱱᱚᱣᱟ, ᱵᱟᱹᱵᱩ, ᱟᱞᱮ ᱢᱟ ᱦᱟᱲᱟᱢ ᱦᱚᱲ, ᱟᱹᱰᱤ ᱥᱮᱫᱟᱭ ᱠᱷᱚᱱ ᱟᱹᱛᱩ ᱫᱤᱥᱚᱢ ᱞᱮ ᱫᱚᱦᱚ ᱟᱹᱜᱩ ᱟᱠᱟᱫᱼᱟ᱾ ᱟᱹᱛᱩ ᱫᱤᱥᱚᱢ ᱟᱨ ᱵᱟᱝ ᱡᱟᱦᱮᱨ ᱜᱟᱲ ᱟᱨ ᱵᱟᱝᱠᱷᱟᱱ ᱫᱷᱚᱨᱚᱢ ᱥᱮᱵᱟ ᱟᱹᱰᱤ ᱜᱟᱱ ᱟᱞᱮ ᱜᱮ ᱱᱤᱛᱚᱜ ᱫᱷᱟᱹᱵᱤᱡ ᱞᱮ ᱵᱟᱧᱪᱟᱣ ᱟᱹᱜᱩ ᱟᱠᱟᱫᱼᱟ᱾ ᱵᱟᱧᱪᱟᱣ ᱟᱹᱜᱩ ᱠᱟᱛᱮ ᱟᱹᱰᱤ ᱱᱟᱯᱟᱭ ᱱᱤᱨᱟᱹᱭ ᱜᱮ ᱟᱹᱛᱩ ᱫᱤᱥᱚᱢ ᱛᱟᱦᱮᱸ ᱞᱮᱱᱟ᱾ ᱱᱤᱛᱚᱜ ᱟᱯᱮ ᱞᱮᱠᱟᱱ ᱠᱚᱲᱟ ᱠᱚ ᱛᱤᱱᱟᱹᱜ ᱜᱟᱱ ᱪᱚᱝ ᱚᱠᱟ ᱥᱮᱫᱟᱜ ᱠᱟᱛᱷᱟ ᱛᱮᱪᱚᱝ, ᱚᱠᱟ ᱞᱮᱠᱟᱱ ᱠᱟᱛᱷᱟ ᱛᱮᱪᱚᱝ ᱠᱚ ᱵᱷᱮᱣᱱᱟᱭᱮᱱᱟ, ᱟᱨ ᱵᱟᱝᱠᱷᱟᱱ ᱱᱤᱥᱟᱹᱭᱮᱱᱟ ᱪᱮ ᱠᱚ ᱯᱟᱜᱽᱞᱟᱭᱮᱱᱟ ᱠᱚ, ᱵᱟᱞᱮ ᱨᱚᱲ ᱫᱟᱲᱮᱭᱟᱜ ᱠᱟᱱᱟ᱾ ᱱᱤᱛᱚᱜ ᱟᱞᱮᱭᱟᱜ ᱠᱟᱛᱷᱟ ᱵᱟᱭ ᱪᱟᱞᱟᱜ ᱠᱟᱱᱟ᱾ ᱚᱠᱟ ᱞᱮᱠᱟᱱ ᱠᱟᱛᱷᱟ ᱠᱚ ᱵᱟᱵᱟ ᱦᱚᱲ ᱩᱱᱠᱩᱧ ᱠᱩᱞᱤ ᱠᱮᱫ ᱠᱚᱣᱟ᱾ ᱟᱫᱚ ᱱᱚᱣᱟ ᱠᱚ ᱢᱮᱛᱟᱫᱤᱧᱟ, ᱠᱟᱛᱷᱟ ᱫᱚ ᱱᱚᱣᱟ ᱠᱟᱱᱟ, ᱟᱞᱮ ᱵᱷᱟᱸᱰᱟᱱ ᱨᱮ ᱟᱹᱰᱤ ᱠᱚᱢ ᱠᱷᱚᱨᱪᱚ ᱛᱮᱠᱚ ᱯᱟᱨᱚᱢᱮᱫ ᱞᱮᱭᱟ᱾ ᱠᱚᱢ ᱠᱷᱚᱨᱪᱚ ᱛᱮ, ᱢᱟᱱᱮ ᱦᱟᱺᱰᱤ ᱫᱚᱦᱚ ᱦᱚᱸ ᱵᱟᱭ ᱯᱟᱲᱟᱜᱼᱟ, ᱵᱮᱨᱮᱞ ᱫᱟᱜ ᱛᱮᱜᱮ ᱜᱟᱱᱚᱜᱼᱟ᱾ ᱠᱟᱸᱛ ᱠᱟᱹᱴᱷᱤ ᱦᱚᱸ ᱵᱟᱝᱜᱮ, ᱠᱟᱸᱛ ᱠᱟᱹᱴᱷᱤ ᱦᱟᱺᱰᱤ ᱦᱚᱸ ᱵᱟᱝᱜᱮ᱾ ᱪᱮ ᱛᱤᱱᱟᱹᱜ ᱜᱟᱱ ᱞᱮᱠ ᱠᱚᱦᱚᱸ ᱵᱟᱝ᱾ ᱟᱫᱚ ᱱᱩᱠᱩ ᱠᱚ ᱚᱠᱚᱭ ᱠᱚ ᱢᱮᱛᱟᱫᱤᱧᱟ, "ᱦᱮᱸ ᱵᱟᱹᱵᱩ, ᱟᱢᱜᱮ ᱵᱟᱲᱮ ᱢᱟ ᱞᱟᱹᱭ ᱢᱮ, ᱟᱢᱟᱜ ᱡᱟᱹᱛᱤ ᱥᱟᱶᱛᱟ ᱫᱷᱚᱨᱚᱢ ᱪᱮᱛᱟᱱ ᱨᱮ ᱛᱤᱱᱟᱹᱜ ᱜᱟᱱᱮᱢ ᱪᱷᱩᱴᱟᱹᱣ ᱟᱠᱟᱱᱟ ᱟᱨᱮᱢ ᱪᱟᱨᱪᱟᱭᱮᱫᱼᱟ? ᱟᱢ ᱱᱤᱭᱟᱹ ᱜᱮᱞᱮ ᱠᱩᱞᱤ ᱢᱮᱭᱟ, ᱵᱟᱯᱞᱟ ᱨᱮ ᱪᱚᱭᱞᱟ ᱦᱟᱺᱰᱤ, ᱵᱷᱟᱸᱰᱟᱱ ᱨᱮ ᱠᱟᱸᱛ ᱠᱟᱹᱴᱷᱤ ᱦᱟᱺᱰᱤ ᱵᱮᱜᱚᱨ ᱠᱟᱹᱢᱤ ᱥᱟᱹᱛᱚᱜᱼᱟ ᱠᱤ? ᱪᱚᱭᱞᱟ ᱦᱟᱺᱰᱤ ᱵᱮᱜᱚᱨ ᱵᱟᱯᱞᱟ ᱠᱟᱹᱢᱤ ᱥᱟᱹᱛᱚᱜᱼᱟ ᱠᱤ? ᱠᱟᱸᱛ ᱠᱟᱹᱴᱷᱤ ᱵᱮᱜᱚᱨ ᱵᱷᱟᱸᱰᱟᱱ ᱠᱟᱹᱢᱤ ᱥᱟᱹᱛᱚᱜᱼᱟ ᱠᱤ? ᱡᱩᱫᱤ ᱵᱷᱤᱛᱟᱹᱨ ᱨᱮ ᱦᱟᱺᱰᱤ ᱵᱟᱵᱚᱱ ᱵᱚᱸᱜᱟᱭᱟ, ᱮᱱᱠᱷᱟᱱ ᱦᱟᱲᱟᱢ ᱠᱚ ᱧᱩᱛᱩᱢ ᱛᱮ ᱪᱮᱫ ᱵᱚᱱ ᱵᱚᱸᱜᱟᱭᱟ?" ᱱᱚᱝᱠᱟ ᱟᱹᱰᱤ ᱜᱟᱱ ᱠᱚ ᱠᱩᱠᱞᱤ ᱠᱤᱫᱤᱧᱟ᱾ ᱟᱫᱚ ᱵᱟᱵᱟ ᱠᱚᱧ ᱢᱮᱛᱟᱣ ᱠᱟᱱᱟ, "ᱵᱟᱵᱟ ᱠᱚ, ᱡᱚᱦᱚᱨ ᱛᱤ ᱟᱛᱮᱧ ᱡᱚᱦᱟᱨ ᱟᱯᱮ ᱠᱟᱱᱟ᱾ ᱟᱯᱮ ᱠᱷᱚᱱ ᱫᱚ ᱤᱧ ᱫᱚ ᱪᱮᱫ ᱦᱚᱸ ᱵᱟᱹᱧ ᱵᱟᱲᱟᱭᱟ᱾ ᱟᱯᱮᱭᱤᱡ ᱦᱚᱯᱚᱱ ᱵᱟᱨᱟᱵᱟᱨᱤ ᱠᱟᱹᱱᱟᱹᱧ᱾ ᱟᱯᱮ ᱟᱹᱛᱩ ᱫᱤᱥᱚᱢ ᱟᱹᱰᱤ ᱱᱟᱯᱟᱭ ᱛᱮᱯᱮ ᱫᱚᱦᱚ ᱟᱹᱜᱩ ᱟᱠᱟᱫᱼᱟ, ᱟᱹᱰᱤ ᱱᱟᱯᱟᱭ ᱛᱮ, ᱟᱹᱰᱤ ᱪᱮᱦᱨᱟ ᱛᱮ᱾ ᱱᱤᱛᱚᱜ ᱟᱯᱮ ᱱᱩᱱᱟᱹᱜ ᱱᱟᱯᱟᱭ ᱥᱟᱶᱛᱟ ᱫᱷᱚᱨᱚᱢ ᱨᱮᱱᱟᱝ ᱞᱟᱹᱣᱠᱟᱹ ᱯᱮ ᱵᱮᱱᱟᱣ ᱟᱠᱟᱫᱼᱟ, ᱜᱚᱲᱦᱚᱱ ᱟᱠᱟᱫ ᱯᱮ, ᱚᱱᱟ ᱪᱮᱛᱟᱱ ᱨᱮ ᱱᱤᱛᱚᱜ ᱟᱞᱮ ᱯᱮ ᱦᱟᱨᱟ ᱵᱩᱨᱩ ᱠᱮᱫ ᱞᱮᱭᱟ᱾ ᱱᱚᱣᱟ ᱰᱷᱤᱯ ᱠᱷᱚᱱ ᱦᱟᱱᱟ ᱰᱷᱤᱯ ᱛᱮᱯᱮ ᱯᱟᱨᱚᱢ ᱥᱮᱴᱮᱨ ᱦᱩᱭ ᱠᱮᱫ ᱞᱮᱜᱮᱭᱟ, ᱞᱟᱹᱣᱲᱤᱭᱟᱹ ᱫᱚ ᱟᱯᱮ᱾ ᱱᱤᱛᱚᱜ ᱚᱱᱟ ᱪᱮᱛᱟᱱ ᱨᱮ ᱫᱮᱡ ᱠᱟᱛᱮ ᱟᱞᱮ ᱚᱱᱟ ᱞᱟᱹᱣᱠᱟᱹ ᱟᱨ ᱵᱟᱝᱠᱷᱟᱱ ᱰᱷᱚᱸᱜᱟ ᱟᱞᱮ ᱞᱮ ᱵᱟᱪᱷᱟᱣᱟᱞᱮ, ᱮᱢᱟᱱᱟᱞᱮ, ᱟᱹᱛᱷᱟᱹᱲᱤ ᱞᱮ ᱫᱚᱱᱟ, ᱚᱱᱟ ᱠᱤ ᱱᱟᱯᱟᱭᱚᱜᱼᱟ? ᱟᱯᱮ ᱜᱮ ᱱᱟᱯᱟᱭᱟ, ᱚᱱᱟ ᱫᱚᱧ ᱢᱮᱛᱟᱣ ᱠᱟᱱᱟ᱾ ᱦᱳᱭ ᱵᱟᱹᱵᱩ ᱠᱚ ᱢᱮᱱᱮᱜᱼᱟ, ᱟᱨ ᱩᱱᱠᱩ ᱡᱟᱦᱟᱸ ᱠᱚ ᱪᱷᱩᱴᱟᱹᱣ ᱟᱠᱟᱱᱟ ᱱᱚᱣᱟ ᱠᱟᱱᱟᱜ ᱠᱟᱹᱢᱤ, ᱩᱱᱠᱩ ᱫᱚ ᱯᱟᱹᱨᱤᱥ ᱯᱟᱹᱨᱤᱥ ᱢᱟᱹᱫ ᱨᱮᱠᱚ ᱵᱟᱯᱞᱟ ᱟᱠᱟᱱᱟ, ᱚᱠᱚᱭ ᱫᱚ ᱮᱴᱟᱜ ᱡᱟᱹᱛᱤ ᱥᱟᱞᱟᱜ ᱠᱚ ᱵᱟᱯᱞᱟ ᱟᱠᱟᱱᱟ, ᱛᱟᱨ ᱢᱟᱱᱮ ᱡᱟᱦᱟᱸᱭ ᱠᱚᱠᱚ ᱵᱤᱴᱞᱟᱹ ᱟᱠᱟᱱᱟ, ᱚᱱᱠᱟᱱ ᱠᱚᱠᱚ ᱱᱚᱣᱟ ᱠᱚ ᱪᱷᱩᱴᱟᱹᱣ ᱟᱠᱟᱱᱟ᱾ ᱡᱟᱦᱟᱸ ᱪᱮ ᱥᱟᱶᱛᱟ ᱵᱤᱨᱳᱫᱷ, ᱢᱟᱱᱮ ᱥᱟᱶᱛᱟ ᱵᱤᱨᱳᱫᱷ ᱠᱟᱹᱢᱤ ᱨᱮᱠᱚ ᱞᱟᱴᱠᱟᱣ ᱟᱠᱟᱱᱟ᱾ ᱡᱟᱦᱟᱸ ᱞᱮᱠᱟ ᱯᱟᱹᱨᱤᱥ ᱯᱟᱹᱨᱤᱥ ᱠᱚ ᱧᱟᱯᱟᱢ ᱟᱠᱟᱱᱟ, ᱢᱤᱫᱴᱷᱮᱱ ᱠᱚ ᱵᱟᱯᱞᱟ ᱟᱠᱟᱱᱟ, ᱯᱟᱹᱨᱤᱥ ᱯᱟᱹᱨᱤᱥ ᱵᱟᱝ ᱜᱟᱯᱟᱱ ᱜᱟᱯᱟᱱ ᱠᱚᱠᱚ ᱵᱟᱯᱞᱟ ᱟᱠᱟᱱᱟ᱾ ᱟᱨ ᱢᱟᱱᱮ ᱵᱟᱝ ᱜᱟᱯᱟᱱ ᱠᱚ ᱵᱟᱯᱞᱟ ᱟᱠᱟᱱᱟ, ᱢᱟᱱᱮ ᱚᱠᱚᱭ ᱫᱚ ᱵᱟᱝ ᱜᱟᱱᱚᱜᱤᱡ, ᱢᱮᱱᱮᱫ ᱫᱚ ᱚᱠᱚᱭ ᱟᱡᱷᱱᱟᱨ ᱛᱮᱫ ᱮ ᱵᱟᱹᱦᱩ ᱟᱠᱟᱫᱮᱭᱟ, ᱟᱨ ᱚᱠᱚᱭ ᱫᱚ ᱵᱟᱦᱟ ᱦᱚᱧᱦᱟᱨ ᱥᱟᱞᱟᱜ ᱚᱱᱠᱟ ᱠᱤᱱ ᱧᱟᱯᱟᱢ ᱟᱠᱟᱱᱟ᱾ ᱛᱚ ᱱᱚᱜᱼᱚ ᱱᱚᱝᱠᱟ ᱵᱟᱝ ᱜᱟᱯᱟᱱ ᱠᱚ ᱵᱟᱯᱞᱟ ᱟᱠᱟᱱᱟ, ᱚᱠᱚᱭ ᱫᱚ ᱪᱷᱟᱹᱛᱤᱠ ᱥᱟᱞᱟᱜ ᱮ ᱵᱟᱯᱞᱟ ᱟᱠᱟᱱᱟ, ᱵᱟᱠᱷᱟᱱ ᱮᱴᱟᱜ ᱡᱟᱹᱛ ᱥᱟᱞᱟᱜ ᱮ ᱵᱟᱯᱞᱟ ᱟᱠᱟᱱᱟ, ᱚᱱᱠᱟᱱ ᱠᱚᱠᱚ ᱪᱷᱩᱴᱟᱹᱣ ᱟᱠᱟᱱᱟ᱾ ᱟᱨ ᱩᱱᱠᱩ ᱫᱚ ᱱᱚᱣᱟ ᱜᱮᱠᱚ ᱢᱮᱱᱮᱜᱼᱟ, ᱟᱹᱫᱤᱵᱟᱹᱥᱤ ᱠᱷᱟᱱ ᱜᱮ ᱡᱟᱹᱛᱤ᱾ ᱚᱸᱰᱮ ᱥᱟᱱᱛᱟᱲ, ᱞᱟᱲᱠᱟ, ᱢᱟᱦᱞᱮ, ᱢᱩᱰᱟᱹ, ᱚᱱᱟ ᱠᱚᱫᱚ ᱛᱟᱠᱚ ᱵᱟᱹᱱᱩᱜ ᱟᱹᱱᱤᱡ᱾ ᱟᱹᱫᱤᱵᱟᱹᱥᱤ ᱠᱷᱟᱱ ᱡᱟᱦᱟᱸᱭ ᱥᱟᱞᱟᱜ ᱜᱮ ᱢᱟᱱᱟᱱᱤᱭᱟᱹ ᱫᱟᱲᱮᱭᱟᱜᱼᱟ᱾ ᱟᱠᱚ ᱚᱱᱠᱟ ᱠᱚ ᱢᱮᱱᱮᱜᱼᱟ᱾ ᱟᱫᱚᱧ ᱢᱮᱛᱟᱣ ᱠᱟᱱᱟ, ᱵᱟᱵᱟ ᱦᱟᱲᱟᱢ, ᱟᱯᱮ ᱠᱷᱚᱱ ᱟᱨ ᱤᱧ ᱵᱤᱥᱛᱤ ᱪᱮᱫ ᱤᱧ ᱵᱟᱲᱟᱭᱟ? ᱟᱯᱮ ᱠᱚᱣᱟᱜ ᱞᱟᱹᱭ ᱜᱮ, ᱟᱯᱮ ᱠᱚᱣᱟᱜ ᱵᱟᱠᱷᱮᱬ ᱜᱮ, ᱟᱯᱮ ᱠᱚᱣᱟᱜ ᱯᱟᱲᱚᱠ ᱜᱮ ᱟᱞᱮ ᱞᱮ ᱛᱮᱦᱮᱧ ᱞᱮ ᱟᱸᱜᱚᱪ ᱟᱠᱟᱜᱼᱟ, ᱚᱱᱟ ᱜᱮ ᱟᱞᱮ ᱞᱮ ᱪᱟᱨᱪᱟᱭᱮᱜᱼᱟ᱾ ᱚᱱᱟ ᱜᱮ ᱛᱩᱱᱠᱷᱤ ᱛᱚᱞᱟᱥ᱾ ᱟᱞᱮ ᱫᱚ ᱯᱚᱱᱰᱤᱛ ᱦᱚᱸᱞᱮ ᱵᱟᱝ ᱠᱟᱱᱟ, ᱪᱤᱞᱤ ᱦᱚᱸ ᱵᱟᱝ ᱠᱟᱱᱟ᱾ ᱟᱯᱮ ᱠᱷᱚᱱ ᱫᱚ ᱡᱟᱦᱟᱸ ᱛᱤᱱᱟᱹᱜ ᱨᱮᱦᱚᱸ ᱟᱹᱠᱤᱞ ᱠᱷᱚᱱ ᱫᱚ ᱵᱟᱞᱮ ᱯᱟᱨᱚᱢ ᱫᱟᱲᱮᱭᱟᱜᱼᱟ᱾ ᱟᱯᱮ ᱫᱚᱯᱮ ᱦᱟᱲᱟᱢ ᱦᱚᱲ ᱠᱟᱱᱟ, ᱟᱹᱜᱤᱞ ᱦᱟᱯᱲᱟᱢ ᱠᱟᱱᱟ ᱯᱮ, ᱟᱯᱮ ᱜᱮ ᱡᱚᱛᱚ ᱠᱷᱚᱱ ᱢᱟᱨᱟᱝ ᱠᱚ, ᱟᱯᱮ ᱵᱮᱜᱚᱨ ᱫᱚ ᱵᱟᱭ ᱦᱩᱭ ᱫᱟᱲᱮᱭᱟᱜᱼᱟ᱾ ᱦᱟᱺᱰᱤ ᱠᱟᱛᱷᱟ, ᱛᱤᱱᱟᱹᱜ ᱜᱟᱱ ᱜᱚᱢᱠᱮ ᱠᱚ ᱚᱱᱠᱟ ᱠᱚ ᱠᱩᱞᱤ ᱠᱮᱫ ᱞᱤᱧᱟ, ᱟᱹᱞᱤᱧ ᱦᱚᱸ ᱩᱱᱠᱩ ᱵᱟᱵᱚᱫ ᱛᱮᱞᱤᱧ ᱟᱸᱡᱚᱢ ᱟᱠᱚ ᱠᱟᱱᱟ᱾ ᱜᱚᱢᱠᱮ ᱠᱚ ᱛᱤᱱᱟᱹᱜ ᱜᱟᱱ ᱠᱚ ᱠᱩᱞᱤ ᱠᱮᱫ ᱞᱤᱧᱟ, ᱢᱮᱛᱟᱞᱤᱧ ᱠᱟᱱᱟ ᱠᱚ, ᱡᱩᱫᱤ ᱜᱚᱢᱠᱮ ᱦᱟᱺᱰᱤ ᱵᱚᱱ ᱵᱚᱸᱜᱟᱭᱟ, ᱮᱱᱠᱷᱟᱱ ᱱᱟᱦᱟᱜ ᱚᱞᱚᱜ ᱠᱚᱲᱟ ᱠᱩᱲᱤ ᱜᱤᱫᱽᱨᱟᱹ ᱠᱚ ᱦᱟᱺᱰᱤ ᱧᱩ ᱵᱚᱱ ᱞᱟᱹᱭ ᱟᱠᱚᱣᱟ ᱠᱤ? ᱟᱫᱚ ᱦᱳᱭ, 100% ᱵᱚᱱ ᱞᱟᱹᱭ ᱟᱠᱚᱣᱟ᱾ ᱪᱮᱫᱟᱜ? ᱪᱮᱫ ᱵᱟᱹᱲᱤᱡ ᱮᱱᱛᱮ? 100% ᱵᱚᱱ ᱞᱟᱹᱭ ᱟᱠᱚᱣᱟ, ᱦᱟᱺᱰᱤ ᱫᱚ ᱱᱤᱦᱟᱹᱛᱤ ᱵᱚ ᱞᱟᱹᱭ, ᱦᱟᱺᱰᱤ ᱧᱩ ᱵᱚ ᱞᱟᱹᱭ ᱟᱠᱚᱣᱟ, ᱦᱟᱺᱰᱤ ᱵᱚᱸᱜᱟ ᱵᱚ ᱞᱟᱹᱭ ᱟᱠᱚᱣᱟ, ᱦᱟᱺᱰᱤ ᱨᱮᱭᱟᱜ ᱪᱚᱞᱚᱛ ᱵᱚ ᱞᱟᱹᱭ ᱟᱠᱚᱣᱟ᱾ ᱦᱟᱺᱰᱤ ᱨᱮᱭᱟᱜ ᱵᱮᱵᱷᱟᱨ ᱵᱟᱵᱚ ᱞᱟᱹᱭ ᱟᱠᱚ ᱠᱟᱱ ᱠᱷᱟᱹᱛᱤᱨ ᱛᱮᱦᱮᱧ ᱱᱚᱝᱠᱟ ᱚᱥᱩᱵᱤᱫᱷᱟ ᱦᱩᱭᱩᱜ ᱠᱟᱱᱟ᱾ ᱰᱟᱸᱰᱮ ᱜᱷᱟᱴᱮ ᱠᱚ ᱧᱩᱭᱮᱜᱼᱟ, ᱱᱤᱥᱟᱹᱜ ᱠᱟᱱᱟ ᱠᱚ, ᱮᱢᱟᱱᱚᱜ ᱠᱟᱱᱟ ᱠᱚ, ᱠᱤᱨᱤᱧ ᱠᱟᱛᱮ, ᱮᱢᱟᱱ ᱠᱟᱛᱮ, ᱦᱟᱺᱰᱤ ᱵᱚᱜᱚᱡ ᱠᱟᱛᱮ, ᱛᱟᱦᱟᱲ ᱵᱤᱦᱟᱲ ᱠᱚ ᱧᱩᱭᱮᱜᱼᱟ, ᱵᱮᱯᱟᱨ ᱠᱟᱱᱟ ᱠᱚ, ᱮᱢᱟᱱ ᱠᱟᱱᱟ ᱠᱚ, ᱚᱱᱟ ᱠᱚ ᱧᱩᱭᱮᱜᱼᱟ᱾ ᱚᱠᱚᱭ ᱫᱚ ᱦᱟᱴ ᱴᱟᱺᱰᱤ ᱨᱮ ᱜᱩᱲᱫᱟᱹᱣ ᱟᱠᱟᱱᱟᱭ, ᱚᱠᱚᱭ ᱫᱚ ᱱᱮᱥᱱᱟᱞ ᱮᱱᱮᱡ ᱨᱮ ᱜᱩᱲᱫᱟᱹᱣ ᱟᱠᱟᱱᱟᱭ, ᱚᱱᱠᱟ᱾ ᱪᱮᱫ ᱠᱷᱟᱹᱛᱤᱨ? ᱦᱟᱺᱰᱤ ᱨᱮᱭᱟᱜ ᱪᱚᱞᱚᱛ ᱵᱟᱵᱚ ᱞᱟᱹᱭ ᱟᱠᱚ ᱠᱟᱱᱟ᱾ ᱦᱟᱺᱰᱤ ᱨᱮᱭᱟᱜ ᱪᱚᱞᱚᱛ ᱜᱮ ᱟᱢ ᱵᱟᱢ ᱞᱟᱹᱭᱟ, ᱟᱨ ᱦᱟᱺᱰᱤᱢ ᱫᱳᱥᱟ, ᱦᱟᱺᱰᱤ ᱫᱚ ᱠᱷᱟᱨᱟᱯ ᱜᱮᱭᱟ᱾ ᱟᱢ ᱞᱮᱠᱟᱱ ᱢᱩᱨᱩᱠ ᱠᱚ ᱚᱠᱟ ᱫᱩᱱᱤᱭᱟᱹ ᱨᱮᱠᱚ ᱛᱟᱦᱮᱱᱟ? ᱜᱟᱹᱰᱤᱢ ᱞᱟᱲᱟᱣᱮᱜᱼᱟ, ᱪᱮᱱ ᱛᱟᱢ ᱰᱷᱤᱞ ᱟᱠᱟᱱᱟ, ᱜᱷᱟᱱᱮ ᱧᱩᱨᱩᱜ ᱠᱟᱱᱟ, ᱟᱨ ᱜᱟᱹᱰᱤᱢ ᱠᱷᱮᱪᱲᱟᱜ ᱮᱢ ᱫᱟᱞᱟ, ᱚᱱᱟ ᱜᱟᱱᱚᱜᱼᱟ? ᱭᱟ, ᱵᱮᱱᱟᱣ ᱦᱚᱪᱚᱭ ᱢᱮ, ᱠᱷᱟᱨᱟᱯ ᱟᱠᱟᱱ ᱠᱷᱟᱡ ᱫᱚ᱾ ᱢᱮᱱᱴᱮᱱᱮᱱᱥ, ᱜᱟᱹᱰᱤ ᱨᱮᱭᱟᱜ ᱢᱮᱱᱴᱮᱱᱮᱱᱥ ᱜᱟᱱ ᱢᱮ, ᱢᱮᱱᱴᱮᱱ ᱢᱮ ᱵᱷᱟᱹᱜᱤ ᱞᱮᱠᱟ, ᱡᱩᱛᱨᱟᱹᱣ ᱦᱚᱪᱚᱭ ᱢᱮ, ᱡᱩᱛ ᱨᱩᱣᱟᱹᱲ ᱢᱮ᱾ ᱪᱮᱫᱟᱜ ᱵᱟᱭ ᱜᱟᱱᱚᱜᱼᱟ ᱵᱚᱭᱦᱟ? ᱢᱮᱱᱴᱮᱱ ᱵᱟᱢ ᱜᱟᱱᱮᱜᱼᱟ, ᱜᱟᱹᱰᱤᱢ ᱫᱳᱥᱮ ᱠᱟᱱᱟ, ᱜᱟᱹᱰᱤ ᱫᱚ ᱱᱚᱝᱠᱟᱱ᱾ ᱚᱱᱟ ᱞᱮᱠᱟ ᱜᱮ ᱵᱟᱵᱟ ᱦᱚᱲ ᱠᱚᱧ ᱢᱮᱛᱟᱣ ᱠᱟᱱᱟ, ᱧᱮᱞ ᱯᱮ ᱵᱟᱵᱟ ᱠᱚ, ᱟᱯᱮᱭᱟᱜ ᱱᱟᱯᱟᱭ, ᱟᱯᱮᱭᱟᱜ ᱩᱭᱦᱟᱹᱨ ᱫᱚ ᱟᱹᱰᱤ ᱜᱮ ᱞᱟᱥᱟᱬᱦᱮᱫᱼᱟ᱾ ᱟᱫᱚ ᱠᱚ ᱱᱚᱣᱟ ᱠᱚ ᱠᱩᱞᱤ ᱠᱮᱫ ᱞᱤᱧᱟ, ᱱᱚᱣᱟ ᱠᱷᱚᱱᱟᱜ ᱟᱞᱮ ᱯᱟᱨᱟᱝᱜᱚᱛ ᱵᱟᱹᱵᱩ ᱪᱮᱫ ᱞᱮᱠᱟ ᱨᱮᱞᱮ ᱧᱟᱢᱟ? ᱟᱫᱚ ᱱᱚᱣᱟ ᱜᱤᱧ ᱢᱮᱛᱟᱣ ᱠᱟᱱᱟ, ᱯᱟᱨᱟᱝᱜᱚᱛ ᱫᱚ ᱠᱟᱛᱷᱟ ᱫᱚ ᱪᱮᱫ ᱤᱧ ᱢᱮᱱᱟ, ᱤᱧ ᱫᱚ ᱯᱟᱨᱟᱝᱜᱚᱛ ᱫᱚ ᱪᱟᱸᱫᱚ ᱵᱚᱸᱜᱟ ᱜᱮ ᱵᱟᱲᱟᱭᱟᱭ, ᱜᱩᱨᱩ ᱜᱚᱢᱠᱮ ᱜᱮ ᱵᱟᱲᱟᱭᱟᱭ, ᱡᱟᱦᱮᱨ ᱮᱨᱟ ᱢᱚᱬᱮ ᱠᱚ ᱞᱤᱴᱟᱹ ᱱᱩᱠᱩ ᱡᱟᱦᱮᱨ ᱵᱚᱸᱜᱟ ᱜᱮᱠᱚ ᱵᱟᱲᱟᱭᱟ, ᱩᱱᱠᱩ ᱜᱮ ᱱᱟᱦᱟᱜ ᱥᱟᱱᱟᱢᱟᱜ ᱠᱚ ᱵᱟᱲᱟᱭᱟ᱾ ᱛᱚ ᱚᱱᱟ ᱞᱮᱠᱟᱱ ᱠᱟᱛᱷᱟ ᱜᱮ ᱤᱧ ᱦᱚᱸ ᱚᱱᱠᱟ ᱜᱮ, ᱤᱧ ᱫᱚ ᱤᱧ ᱨᱮᱱ ᱜᱤᱫᱽᱨᱟᱹ ᱫᱚ ᱤᱧ ᱫᱚ ᱦᱟᱺᱰᱤ ᱧᱩ ᱫᱩᱧ ᱪᱮᱫ ᱟᱠᱟᱫ ᱠᱚᱣᱟ᱾ ᱵᱮᱥ ᱜᱮᱧ ᱪᱮᱫ ᱟᱠᱟᱫ ᱠᱚᱣᱟ, ᱟᱨᱟᱢ ᱥᱮ ᱦᱟᱺᱰᱤ ᱟᱞᱚ ᱠᱚ ᱧᱩᱭᱟ ᱢᱮᱱᱛᱮ᱾ ᱱᱩᱠᱤᱱ ᱵᱮᱴᱟ ᱟᱨ ᱵᱤᱴᱤ, ᱱᱩᱭ ᱫᱚ ᱦᱚᱯᱚᱱᱤᱧ ᱥᱟᱜᱮᱱ ᱥᱟᱝᱠᱷᱚ ᱦᱮᱢᱵᱨᱚᱢ, ᱱᱩᱭ ᱫᱚ ᱦᱚᱯᱚᱱ ᱮᱨᱟᱧ ᱵᱤᱴᱤ, ᱥᱟᱨᱱᱟ ᱵᱤᱴᱤ, ᱪᱩᱲᱟᱹ ᱢᱟᱹᱭ ᱦᱮᱢᱵᱨᱚᱢ ᱧᱩᱛᱩᱢ ᱛᱟᱹᱠᱤᱱ᱾ ᱱᱩᱠᱤᱱ ᱵᱟᱱᱟ ᱦᱚᱲ ᱦᱟᱺᱰᱤ ᱧᱩᱧ ᱞᱟᱹᱭ ᱟᱠᱟᱫ ᱠᱤᱱ᱾ ᱦᱮᱸ ᱵᱮᱴᱟ ᱥᱟᱜᱮᱱ, ᱢᱟᱥᱮ ᱟᱢ ᱞᱟᱹᱭ ᱢᱮ, ᱛᱮᱦᱮᱧ ᱪᱮᱫ ᱵᱚᱱ ᱵᱚᱸᱜᱟ ᱠᱮᱫ ᱛᱮ? ᱛᱮᱦᱮᱧ ᱟᱹᱥᱟᱹᱲᱤᱭᱟᱹ ᱵᱚᱱ ᱵᱚᱸᱜᱟ ᱠᱮᱫᱼᱟ᱾ ᱟᱹᱥᱟᱹᱲᱤᱭᱟᱹ ᱵᱚᱱ ᱵᱚᱸᱜᱟ ᱠᱮᱜᱼᱟ᱾ ᱟᱪᱪᱷᱟ, ᱟᱹᱥᱟᱹᱲᱤᱭᱟᱹ ᱵᱚᱸᱜᱟ ᱠᱟᱛᱮ ᱦᱮᱡ ᱠᱟᱛᱮ ᱱᱚᱜᱼᱚᱭ ᱱᱟᱦᱟᱜ ᱵᱷᱤᱰᱤᱭᱳ ᱵᱚᱱ ᱵᱮᱱᱟᱣᱮᱫᱼᱟ᱾ ᱟᱫᱚ ᱢᱟᱥᱮ ᱟᱢ ᱞᱟᱹᱭ ᱢᱮ, ᱢᱤᱫᱴᱟᱝ ᱠᱟᱛᱷᱟᱧ ᱠᱩᱞᱤ ᱢᱮ ᱵᱮᱴᱟ, ᱟᱵᱚᱣᱟᱜ ᱫᱷᱚᱨᱚᱢ ᱫᱚ ᱪᱮᱫ? ᱟᱵᱚᱣᱟᱜ ᱫᱷᱚᱨᱚᱢ ᱫᱚ ᱥᱟᱨᱱᱟ᱾ ᱥᱟᱨᱱᱟ᱾ ᱵᱤᱴᱤ, ᱟᱢᱮᱢ ᱵᱟᱲᱟᱭᱟ ᱪᱮ? ᱦᱮᱸ᱾ ᱟᱵᱚᱣᱟᱜ ᱫᱷᱚᱨᱚᱢ ᱫᱚ ᱪᱮᱫ? ᱥᱟᱨᱱᱟ᱾ ᱥᱟᱨᱱᱟ᱾ ᱫᱷᱚᱨᱚᱢ ᱨᱟᱥᱟ ᱛᱟᱵᱚᱱ ᱫᱚ ᱪᱮᱫ? ᱫᱷᱚᱨᱚᱢ ᱨᱟᱥᱟ ᱫᱚ ᱦᱟᱺᱰᱤ᱾ ᱦᱟᱺᱰᱤ᱾ ᱫᱷᱚᱨᱚᱢ ᱨᱟᱥᱟ ᱫᱚ ᱦᱟᱺᱰᱤ ᱠᱟᱱᱟ᱾ ᱫᱷᱚᱨᱚᱢ ᱥᱤᱞᱯᱤᱧ ᱫᱚ ᱦᱩᱭᱩᱜ ᱠᱟᱱᱟ ᱫᱩᱣᱟᱹᱨ ᱨᱮ ᱡᱟᱦᱟᱸ ᱱᱤᱢ ᱰᱷᱟᱹᱨᱣᱟᱹᱜ ᱵᱚᱱ ᱵᱤᱫᱟ, ᱚᱱᱟ ᱫᱚ ᱫᱷᱚᱨᱚᱢ ᱥᱤᱞᱯᱤᱧ᱾ ᱫᱷᱚᱨᱚᱢ ᱥᱤᱞᱯᱤᱧ, ᱚᱱᱟ ᱫᱚ ᱚᱠᱟ ᱞᱮᱠᱟᱛᱮ ᱟᱨ ᱢᱤᱫ ᱫᱤᱱ ᱵᱚᱱ ᱜᱟᱞᱚᱪᱟ᱾ ᱟᱨ ᱦᱟᱺᱰᱤ ᱫᱚ ᱦᱩᱭᱩᱜ ᱠᱟᱱᱟ ᱫᱷᱚᱨᱚᱢ ᱨᱟᱥᱟ᱾ ᱫᱷᱚᱨᱚᱢ ᱨᱟᱥᱟ, ᱫᱷᱚᱨᱚᱢ ᱫᱟᱨᱮ ᱫᱚ ᱥᱟᱨᱡᱚᱢ ᱫᱟᱨᱮ, ᱱᱚᱝᱠᱟ ᱢᱮᱱᱟᱜᱼᱟ, ᱛᱟᱭᱚᱢ ᱛᱮᱵᱚᱱ ᱜᱟᱞᱚᱪᱟ᱾ ᱦᱮᱸ ᱵᱮᱴᱟ ᱟᱨ ᱵᱤᱴᱤ, ᱢᱟᱥᱮ ᱟᱹᱵᱤᱱ ᱞᱟᱹᱭ ᱵᱤᱱ, ᱦᱟᱺᱰᱤ ᱧᱩᱧ ᱞᱟᱹᱭ ᱟᱠᱟᱫ ᱵᱤᱱᱟ ᱪᱮ ᱵᱟᱝᱟ? ᱦᱚᱸ, ᱞᱟᱹᱭ ᱟᱠᱟᱫ ᱵᱤᱱ᱾ ᱞᱟᱹᱭ ᱟᱠᱟᱫ ᱵᱤᱱᱟᱹᱧ᱾ ᱚᱠᱟ ᱞᱮᱠᱟ ᱵᱤᱱ ᱧᱩᱭᱟ ᱮᱱᱠᱷᱟᱱ ᱦᱟᱺᱰᱤ ᱫᱚ? ᱟᱨ ᱚᱠᱟ ᱨᱮᱵᱤᱱ ᱧᱩᱭᱟ? ᱦᱟᱺᱰᱤ ᱫᱚ ᱵᱷᱤᱛᱟᱹᱨ ᱨᱮ ᱵᱚᱸᱜᱟ ᱡᱚᱠᱷᱚᱱ ᱧᱩ, ᱧᱩ ᱦᱩᱭᱩᱜᱼᱟ᱾ ᱚᱱᱟ ᱫᱚ ᱨᱟᱱ ᱞᱮᱠᱟ᱾ ᱦᱮᱸ, ᱵᱷᱤᱛᱟᱹᱨ ᱨᱮ ᱡᱟᱦᱟᱸ ᱦᱟᱺᱰᱤ ᱵᱚᱱ ᱧᱩᱭᱟ, ᱵᱷᱤᱛᱟᱹᱨ ᱨᱮ ᱡᱟᱦᱟᱸ ᱦᱟᱺᱰᱤ ᱵᱚᱱ ᱵᱚᱸᱜᱟᱭᱟ, ᱚᱱᱟ ᱜᱮᱵᱚᱱ ᱧᱩᱭᱟ, ᱚᱱᱟ ᱦᱚᱸ ᱨᱟᱱ ᱞᱮᱠᱟ᱾ ᱨᱟᱱ ᱞᱮᱠᱟ ᱵᱚᱱ ᱧᱩᱭᱟ᱾ ᱡᱩᱫᱤ ᱵᱤᱥᱛᱤ ᱵᱚᱱ ᱧᱩᱭᱟ, ᱮᱱᱠᱷᱟᱱ ᱚᱥᱩᱵᱤᱫᱷᱟ ᱦᱩᱭᱩᱜᱼᱟ᱾ ᱚᱥᱩᱵᱤᱫᱷᱟ ᱦᱩᱭᱩᱜᱼᱟ᱾ ᱦᱚᱲ ᱠᱚ ᱞᱮᱠᱟ ᱰᱟᱸᱰᱮ ᱜᱷᱟᱴᱮ ᱵᱚᱱ ᱧᱩᱭᱟ, ᱠᱤᱨᱤᱧ ᱠᱟᱛᱮ ᱵᱚᱱ ᱧᱩᱭᱟ, ᱮᱱᱠᱷᱟᱱ ᱯᱨᱚᱵᱞᱮᱢ ᱦᱩᱭᱩᱜᱼᱟ ᱪᱮ? ᱯᱨᱚᱵᱞᱮᱢ ᱦᱩᱭᱩᱜᱼᱟ᱾ ᱟᱪᱪᱷᱟ, ᱢᱤᱫᱴᱟᱝ ᱦᱚᱲ ᱢᱟᱠᱚ ᱢᱮᱱᱟ ᱡᱮ ᱦᱟᱺᱰᱤ ᱯᱟᱹᱨᱣᱟᱹ ᱵᱟᱝ, ᱥᱚᱨᱤ, ᱯᱟᱹᱨᱣᱟᱹ ᱫᱚ ᱵᱟᱝ, ᱦᱟᱺᱰᱤ, ᱱᱚᱣᱟ ᱫᱷᱚᱨᱚᱢ ᱨᱮᱭᱟᱜ ᱦᱟᱺᱰᱤ ᱵᱚᱱ ᱧᱩ ᱞᱮᱠᱷᱟᱱ ᱚᱞᱚᱜ ᱯᱟᱲᱦᱟᱣ ᱨᱮ ᱚᱥᱩᱵᱤᱫᱷᱟ ᱦᱩᱭᱩᱜᱼᱟ᱾ ᱚᱥᱩᱵᱤᱫᱷᱟ ᱦᱩᱭᱩᱜᱼᱟ ᱠᱤ? ᱵᱟᱝ᱾ ᱪᱮᱫ ᱞᱮᱠᱟ ᱵᱟᱭ ᱚᱥᱩᱵᱤᱫᱷᱟᱜᱼᱟ ᱦᱟᱺᱰᱤ ᱵᱚᱱ ᱧᱩ ᱞᱮᱠᱷᱟᱱ? ᱵᱚᱸᱜᱟ ᱨᱮᱱᱟᱜ ᱦᱟᱺᱰᱤ ᱧᱩ ᱟᱨ ᱚᱞᱚᱜ ᱨᱮᱫᱚ ᱪᱮᱫ ᱤᱭᱟᱹ ᱦᱚᱸ ᱵᱟᱝ᱾ ᱯᱷᱚᱨᱚᱠ ᱜᱮ ᱵᱟᱹᱱᱩᱜᱼᱟ᱾ ᱯᱷᱚᱨᱚᱠ ᱜᱮ ᱵᱟᱹᱱᱩᱜᱼᱟ᱾ ᱵᱚᱸᱜᱟ ᱦᱟᱺᱰᱤ ᱢᱟ ᱵᱷᱤᱛᱟᱹᱨ ᱨᱮᱵᱚᱱ ᱧᱩ ᱠᱮᱜᱼᱟ᱾ ᱚᱞ ᱢᱟ ᱥᱠᱩᱞ ᱨᱮᱵᱚ ᱚᱞᱚᱜᱼᱟ, ᱟᱨ ᱪᱮᱫ ᱚᱸᱰᱮ ᱯᱷᱚᱨᱚᱠ ᱢᱮᱱᱟᱜᱼᱟ? ᱚᱱᱮ ᱚᱱᱟ ᱦᱩᱭᱱᱟ ᱠᱟᱛᱷᱟ ᱫᱚ᱾ ᱚᱱᱟ ᱪᱤᱠᱟᱹ ᱤᱧ ᱫᱩᱧ ᱢᱮᱱᱟ, 100% ᱜᱤᱫᱽᱨᱟᱹ ᱫᱚ, ᱟᱵᱚᱨᱮᱱ ᱜᱤᱫᱽᱨᱟᱹ ᱫᱚ 100% ᱦᱟᱺᱰᱤ ᱧᱩ ᱫᱚᱵᱚ ᱞᱟᱹᱭ ᱟᱠᱚᱣᱟ, ᱦᱟᱺᱰᱤ ᱵᱚᱸᱜᱟ ᱵᱚ ᱞᱟᱹᱭ ᱟᱠᱚᱣᱟ, ᱫᱷᱚᱨᱚᱢ ᱪᱮᱫ ᱠᱟᱱᱟ ᱵᱚ ᱞᱟᱹᱭ ᱟᱠᱚᱣᱟ, ᱫᱷᱚᱨᱚᱢ ᱚᱠᱟ ᱞᱮᱠᱟ ᱵᱚᱱ ᱥᱮᱵᱟᱭᱟ ᱚᱱᱟ ᱵᱚ ᱞᱟᱹᱭ ᱟᱠᱚᱣᱟ᱾ ᱱᱚᱣᱟ ᱠᱚ ᱵᱟᱵᱚ ᱞᱟᱹᱭ ᱟᱠᱚ ᱠᱟᱱ ᱠᱷᱟᱹᱛᱤᱨ ᱛᱮᱦᱮᱧ ᱱᱚᱝᱠᱟ ᱚᱥᱩᱵᱤᱫᱷᱟ ᱦᱩᱭᱩᱜ ᱠᱟᱱᱟ᱾ ᱚᱠᱚᱭ ᱢᱤᱫᱴᱟᱝ ᱵᱷᱟᱹᱲᱩᱣᱟᱹ, ᱦᱟᱱᱟ ᱱᱚᱣᱟ ᱢᱮᱱ ᱠᱟᱛᱮ ᱦᱟᱺᱰᱤ ᱧᱩᱭ ᱵᱟᱹᱜᱤ ᱦᱚᱪᱚ ᱢᱮᱭᱟ, ᱪᱮ ᱦᱟᱺᱰᱤ ᱪᱚᱞᱚᱛᱮ ᱵᱟᱹᱜᱤ ᱦᱚᱪᱚ ᱢᱮᱭᱟ, ᱪᱮ ᱦᱟᱺᱰᱤ ᱵᱚᱸᱜᱟᱭ ᱵᱟᱹᱜᱤ ᱦᱚᱪᱚ ᱢᱮᱭᱟ᱾ ᱦᱟᱺᱰᱤ ᱚᱠᱟ ᱞᱮᱠᱟ ᱵᱚ ᱧᱩᱭᱟ ᱵᱚᱱ ᱟᱸᱡᱚᱢ ᱠᱮᱜᱼᱟ ᱛᱚ? ᱜᱩᱨᱩ ᱜᱚᱢᱠᱮ ᱚᱱᱟᱜᱮ ᱢᱮᱱ ᱟᱠᱟᱫᱼᱟᱭ, ᱫᱷᱚᱨᱚᱢ ᱨᱮᱭᱟᱜ ᱦᱟᱺᱰᱤ ᱧᱩ ᱫᱚᱵᱚᱱ ᱧᱩᱭ ᱜᱮ, ᱟᱹᱛᱷᱟᱹᱣᱲᱤ ᱧᱩ ᱫᱚ ᱢᱮᱱᱠᱷᱟᱱ ᱵᱟᱝ ᱜᱮ ᱵᱩᱜᱤᱭᱟ᱾ ᱡᱤᱣᱤ ᱨᱮ ᱦᱚᱲᱢᱚ ᱨᱮ ᱵᱤᱥ ᱞᱮᱠᱟᱭ ᱠᱟᱹᱢᱤ, ᱡᱚᱠᱷᱟ ᱡᱟᱹᱱᱤ ᱨᱟᱱ ᱞᱮᱠᱟ ᱧᱩ ᱜᱮ ᱵᱩᱜᱤᱭᱟ᱾ ᱚᱱᱠᱟ ᱵᱚ ᱧᱩᱭᱟ, ᱚᱱᱮ ᱚᱱᱠᱟ ᱵᱚ ᱧᱩᱭᱟ᱾ ᱟᱢ ᱡᱩᱫᱤ ᱟᱹᱛᱷᱟᱹᱲᱤᱢ ᱧᱩᱭᱟ, ᱮᱱᱠᱷᱟᱱ ᱫᱚᱢ ᱟᱹᱛᱷᱟᱹᱲᱤᱜ ᱜᱮᱭᱟ, ᱚᱱᱟ ᱢᱮᱱᱛᱮ ᱦᱟᱺᱰᱤᱢ ᱫᱳᱥᱮᱭᱟ? ᱵᱟᱝ᱾ ᱥᱟᱨᱱᱟ ᱫᱷᱚᱨᱚᱢ ᱡᱩᱫᱤᱢ ᱞᱟᱹᱭᱚᱜ ᱠᱟᱱᱟ, ᱦᱟᱺᱰᱤ ᱵᱚᱸᱜᱟ ᱛᱤᱥ ᱦᱚᱸ ᱟᱞᱚᱢ ᱵᱟᱹᱜᱤᱭᱟ᱾ ᱡᱟᱦᱟᱸᱭ ᱦᱟᱺᱰᱤ ᱵᱚᱸᱜᱟᱭ ᱵᱟᱹᱜᱤᱭᱮᱜᱼᱟ, ᱩᱱᱤ ᱫᱚ ᱵᱷᱟᱹᱵᱤ ᱠᱟᱭ ᱢᱮ, ᱫᱷᱚᱨᱚᱢ ᱠᱷᱚᱱ ᱫᱚᱭ ᱥᱟᱦᱟᱜ ᱠᱟᱱᱟ᱾ ᱩᱱᱤ ᱫᱚ ᱪᱮᱫ ᱪᱚᱝ ᱢᱤᱫᱴᱟᱝ ᱫᱷᱚᱨᱚᱢ ᱯᱨᱚᱪᱟᱨ ᱪᱚᱠᱠᱚᱨ ᱨᱮ ᱢᱮᱱᱟᱜ ᱟᱠᱟᱫᱮᱭᱟ᱾ ᱟᱨ ᱵᱟᱝᱠᱷᱟᱱ ᱥᱟᱨᱱᱟ ᱫᱷᱚᱨᱚᱢ ᱨᱮ, ᱥᱟᱨᱱᱟ ᱥᱟᱶᱛᱟ ᱛᱟᱞᱟᱨᱮ ᱛᱟᱦᱮᱱ ᱡᱩᱫᱤ ᱩᱱᱤ ᱞᱟᱡᱟᱣ ᱵᱚᱛᱚᱨᱚᱜ ᱠᱟᱱᱟᱭ, ᱢᱟᱱᱮ ᱩᱱᱤ ᱢᱟᱭ ᱥᱟᱵ ᱚᱪᱚᱜ ᱠᱟᱱᱟ, ᱩᱱᱤ ᱢᱟ ᱵᱤᱴᱞᱟᱹ ᱟᱠᱟᱱᱟ, ᱪᱮ ᱮᱴᱟᱜ ᱡᱟᱹᱛ ᱥᱟᱞᱟᱜ ᱮ ᱧᱟᱯᱟᱢ ᱟᱠᱟᱱᱟ, ᱯᱟᱹᱨᱤᱥ ᱯᱟᱹᱨᱤᱥ ᱮ ᱧᱟᱯᱟᱢ ᱟᱠᱟᱱᱟ, ᱵᱟᱝ ᱜᱟᱯᱟᱱ ᱦᱚᱲ ᱥᱟᱞᱟᱜ ᱮ ᱧᱟᱯᱟᱢ ᱟᱠᱟᱱᱟ, ᱢᱟᱱᱮ ᱩᱱᱤ ᱢᱟ ᱥᱟᱶᱛᱟᱭ ᱵᱤᱨᱳᱫᱷ ᱜᱮᱭᱟ᱾ ᱮᱱᱠᱷᱟᱱ ᱚᱱᱟ ᱠᱷᱚᱱᱟᱜ ᱞᱚᱴᱚᱢ ᱞᱟᱹᱜᱤᱫ ᱛᱮ ᱟᱡ ᱫᱚ ᱟᱡᱟᱜ ᱠᱟᱛᱷᱟ ᱟᱸᱡᱚᱢ ᱟᱸᱡᱚᱢ ᱟᱡ ᱞᱮᱠᱟ ᱠᱚ ᱪᱟᱞᱟᱜ ᱢᱟ ᱢᱮᱱᱛᱮ᱾ ᱟᱨ ᱛᱤᱱᱟᱹᱜ ᱜᱟᱱ ᱦᱚᱲ ᱱᱚᱝᱠᱟ ᱢᱮᱱᱟᱜ ᱟᱠᱟᱫ ᱠᱚᱣᱟ, ᱜᱤᱫᱽᱨᱟᱹ ᱠᱷᱚᱱ ᱜᱮᱠᱚ ᱚᱞᱚᱜ ᱠᱟᱱᱟ, ᱢᱟᱱᱮ ᱮᱴᱟᱜ ᱫᱷᱚᱨᱚᱢ ᱥᱠᱩᱞ ᱨᱮᱠᱚ ᱚᱞᱚᱜ ᱠᱟᱱᱟ, ᱚᱱᱟ ᱜᱮᱠᱚ ᱪᱮᱫᱮᱜᱼᱟ᱾ ᱪᱮᱫ ᱠᱟᱛᱮ ᱦᱚᱸ ᱮᱴᱟᱜ ᱡᱟᱹᱛᱤ, ᱮᱴᱟᱜ ᱫᱷᱚᱨᱚᱢ ᱦᱚᱲ ᱥᱟᱞᱟᱜ ᱠᱚ ᱵᱟᱯᱞᱟᱜ ᱠᱟᱱᱟ᱾ ᱛᱟᱭᱚᱢ ᱡᱟᱹᱛᱤ ᱥᱟᱶᱛᱟ ᱫᱷᱚᱨᱚᱢ, ᱥᱟᱱᱛᱟᱲ ᱥᱟᱶᱛᱟ ᱫᱷᱚᱨᱚᱢ, ᱥᱟᱨᱱᱟ ᱫᱷᱚᱨᱚᱢᱮ ᱟᱞᱳᱪᱚᱱᱟᱭᱟ᱾ ᱩᱱᱤᱭᱟᱜ ᱫᱚ ᱚᱠᱟ ᱞᱮᱠᱟᱨᱮᱢ ᱟᱸᱡᱚᱢᱟ? ᱩᱱᱤ ᱜᱮ ᱡᱟᱹᱛᱤ ᱥᱟᱶᱛᱟ ᱫᱷᱚᱨᱚᱢ ᱵᱟᱭ ᱴᱷᱤᱠᱟᱹ ᱟᱠᱟᱫᱼᱟ, ᱵᱟᱭ ᱴᱷᱤᱠᱟᱹ ᱞᱮᱫ ᱠᱷᱟᱹᱛᱤᱨ ᱮᱴᱟᱜᱟᱜ ᱮ ᱪᱟᱨᱪᱟ ᱠᱮᱫ ᱛᱮ ᱮᱴᱟᱜ ᱡᱟᱹᱛᱤ ᱨᱮ ᱵᱟᱯᱞᱟᱭᱮᱱᱟ, ᱮᱴᱟᱜ ᱫᱷᱚᱨᱚᱢᱮ ᱦᱟᱛᱟᱣ ᱠᱮᱫᱼᱟ, ᱩᱱᱤᱭᱟᱜ ᱫᱚ ᱪᱮᱫ ᱞᱮᱠᱟᱨᱮᱢ ᱟᱸᱡᱚᱢᱟ? ᱚᱱᱟ ᱞᱮᱠᱟᱱ ᱠᱟᱛᱷᱟ᱾ ᱛᱮᱦᱮᱧ 100% ᱜᱤᱫᱽᱨᱟᱹ ᱵᱚ ᱞᱟᱹᱭ ᱟᱠᱚᱣᱟ ᱦᱟᱺᱰᱤ ᱨᱮᱭᱟᱜ ᱪᱚᱞᱚᱛ᱾ ᱟᱜᱟᱨ ᱦᱟᱺᱰᱤ ᱨᱮᱭᱟᱜ ᱪᱚᱞᱚᱛ ᱵᱟᱵᱚ ᱞᱟᱹᱭ ᱟᱠᱚᱣᱟ, ᱮᱱᱠᱷᱟᱱ ᱟᱵᱚᱣᱟᱜ ᱫᱚ ᱚᱥᱩᱵᱤᱫᱷᱟ ᱦᱩᱭᱩᱜᱼᱟ᱾ ᱟᱨ ᱚᱥᱩᱵᱤᱫᱷᱟ ᱞᱮᱱᱠᱷᱟᱱ ᱦᱟᱺᱰᱤ ᱛᱤᱥ ᱦᱚᱸ ᱟᱞᱚᱢ ᱫᱚᱥᱮᱭᱟ᱾ ᱫᱷᱚᱨᱚᱢ ᱨᱮᱭᱟᱜ ᱦᱟᱺᱰᱤ ᱧᱩ ᱫᱚᱵᱚᱱ ᱧᱩᱭ ᱜᱮ, ᱟᱹᱛᱷᱟᱹᱲᱤ ᱧᱩ ᱫᱚ ᱢᱮᱱᱠᱷᱟᱱ ᱵᱟᱝ ᱜᱮ ᱵᱩᱜᱤᱭᱟ᱾ ᱡᱤᱣᱤ ᱨᱮ ᱦᱚᱲᱢᱚ ᱨᱮ ᱵᱤᱥ ᱞᱮᱠᱟᱭ ᱠᱟᱹᱢᱤ, ᱡᱚᱠᱷᱟ ᱡᱟᱹᱱᱤ ᱨᱟᱱ ᱞᱮᱠᱟ ᱧᱩ ᱜᱮᱵᱚ ᱧᱩᱭᱟ᱾ ᱜᱩᱨᱩ ᱜᱚᱢᱠᱮ ᱡᱚᱛᱚᱭ ᱞᱟᱹᱭ ᱦᱚᱴᱚ ᱟᱠᱟᱫᱟ, ᱡᱚᱛᱚᱣᱟᱜ᱾ ᱜᱩᱨᱩ ᱜᱚᱢᱠᱮ ᱟᱹᱰᱤᱜᱟᱱ ᱡᱤᱱᱤᱥ ᱫᱚ ᱟᱞᱚᱵᱚᱱ ᱯᱟᱲᱦᱟᱣ ᱢᱟ, ᱡᱩᱫᱤ ᱵᱟᱭ ᱯᱟᱲᱦᱟᱣ ᱥᱟᱱᱟᱭᱮᱫ ᱯᱮ ᱠᱷᱟᱱ᱾ 2 ᱴᱟᱠᱟ ᱠᱷᱚᱱᱟᱜ ᱱᱤᱛᱚᱜ 5 ᱴᱟᱠᱟ ᱫᱟᱢ ᱟᱠᱟᱱᱟ ᱞᱟᱠᱪᱟᱨ ᱥᱮᱨᱮᱧ᱾ ᱚᱱᱟ ᱯᱚᱛᱚᱵ ᱧᱟᱢᱚᱜ ᱠᱟᱱᱟ, ᱚᱱᱟ ᱯᱟᱲᱦᱟᱣ ᱢᱟᱥᱮ᱾ ᱟᱨ ᱚᱱᱟ ᱯᱟᱲᱦᱟᱣ ᱢᱟ, ᱟᱨ ᱡᱩᱫᱤ ᱚᱱᱟ ᱫᱚ ᱥᱮᱨᱮᱧ ᱠᱟᱱᱟ, ᱟᱨ ᱨᱟᱦᱟ ᱡᱩᱫᱤ ᱵᱟᱯᱮ ᱜᱟᱱᱟ, ᱨᱟᱦᱟ ᱠᱩᱠᱞᱤ ᱯᱮ, ᱱᱚᱣᱟ ᱤᱭᱩᱴᱩᱵᱽ ᱢᱟᱫᱽᱫᱷᱚᱢ ᱛᱮ ᱱᱚᱣᱟ ᱠᱚᱢᱮᱱᱴ ᱮᱢ ᱛᱟᱵᱚᱱ ᱯᱮ, ᱟᱨ ᱚᱱᱟ ᱨᱮ ᱡᱚᱛᱚ ᱞᱟᱹᱱᱟᱹᱭ ᱯᱮ ᱧᱟᱢ ᱛᱟᱵᱚᱱᱟ᱾ ᱴᱷᱤᱠ ᱜᱮᱭᱟ? ᱟᱫᱚ ᱵᱟᱵᱟ ᱦᱚᱲ ᱠᱚ ᱚᱱᱠᱟᱜᱮ ᱱᱚᱣᱟ ᱞᱚᱠᱰᱟᱣᱩᱱ ᱨᱮ ᱦᱟᱸᱰᱮ ᱦᱟᱸᱰᱮ ᱡᱚᱢ ᱧᱩ ᱪᱮ ᱱᱟᱥᱛᱟ ᱯᱟᱥᱛᱟ ᱪᱮᱫ ᱦᱚᱸ ᱵᱟᱭ ᱜᱟᱱ ᱞᱮᱱᱛᱮ ᱤᱧ ᱚᱱᱠᱟ ᱜᱮ ᱜᱟᱯᱟᱞᱢᱟᱨᱟᱣ ᱠᱟᱛᱮᱧ ᱵᱤᱫᱟᱹ ᱠᱟᱫ ᱠᱚᱣᱟ᱾ ᱟᱨ ᱠᱤᱪᱷᱩ ᱫᱤᱱ ᱨᱮ ᱢᱮᱱᱟᱜ ᱠᱚᱣᱟ, ᱟᱨ ᱵᱟᱨ ᱵᱟᱝ ᱪᱟᱸᱫᱚ ᱛᱟᱭᱚᱢ ᱟᱢ ᱥᱟᱞᱟᱜ ᱞᱮ ᱧᱮᱯᱮᱞᱟᱞᱮ, ᱧᱟᱯᱟᱢᱟᱞᱮ, ᱟᱨ ᱵᱟᱹᱵᱩ ᱞᱮ ᱜᱟᱯᱟᱞᱢᱟᱨᱟᱣᱟ, ᱟᱞᱮ ᱱᱚᱣᱟ ᱠᱷᱚᱱ ᱪᱮᱫ ᱞᱮᱠᱟᱛᱮ ᱠᱷᱟᱱ ᱱᱟᱯᱟᱭ ᱨᱩᱣᱟᱹᱲᱚᱜᱼᱟ, ᱱᱟᱦᱟᱜ ᱠᱚᱲᱟ ᱠᱚ ᱥᱟᱞᱟᱜ ᱟᱯᱮ ᱥᱟᱞᱟᱜ ᱢᱟ ᱟᱞᱮ ᱢᱟ ᱵᱟᱞᱮ ᱫᱟᱲᱮᱭᱟᱜ ᱠᱟᱱᱟ ᱪᱮ, ᱚᱱᱠᱟᱭᱮᱫᱼᱟ ᱠᱚ᱾ ᱱᱟᱰᱮ ᱜᱷᱟᱴᱮ ᱯᱤᱸᱰᱟᱹ ᱨᱮ ᱮᱢᱟᱱ ᱨᱮ ᱱᱚᱣᱟ ᱠᱟᱛᱷᱟ ᱜᱮᱠᱚ ᱪᱟᱨᱪᱟᱭᱟ, ᱢᱮᱱᱠᱷᱟᱱ ᱟᱞᱮ ᱵᱟᱞᱮ ᱫᱟᱲᱮᱭᱟᱜ ᱠᱟᱱᱟ, ᱵᱟᱞᱮ ᱨᱚᱲ ᱫᱟᱲᱮᱭᱟᱜ ᱠᱟᱱᱟ᱾ ᱱᱟᱦᱟᱜ ᱦᱟᱲᱟᱢ ᱠᱚ ᱟᱹᱰᱤ ᱜᱟᱱ ᱠᱤᱪᱷᱩ ᱟᱹᱜᱩᱣᱟᱢᱟ, ᱠᱚᱢᱯᱮᱭᱟᱨ ᱟᱢᱟ ᱠᱚ, ᱠᱚᱢᱯᱮᱭᱟᱨ ᱟᱢᱟ ᱠᱚ, ᱦᱟᱱᱟ ᱠᱟᱛᱷᱟ ᱱᱟᱣᱟ ᱠᱟᱛᱷᱟ ᱛᱩᱞᱟᱹ ᱯᱟᱹᱭᱞᱟᱹ ᱟᱢᱟᱭ, ᱡᱚᱠᱷᱟ ᱟᱢᱟᱭ, ᱦᱟᱱᱟ ᱠᱟᱛᱷᱟ ᱟᱨ ᱱᱚᱣᱟ ᱠᱟᱛᱷᱟ, ᱚᱱᱟ ᱫᱚ ᱱᱚᱝᱠᱟᱭᱮᱱᱟ, ᱱᱟᱣᱟ ᱱᱚᱝᱠᱟᱭᱮᱱᱟ, ᱱᱚᱣᱟ ᱫᱚ ᱱᱟᱝᱠᱟ, ᱦᱟᱱᱟ ᱱᱟᱣᱟ ᱵᱷᱟᱜ ᱵᱟᱝᱠᱩᱨ ᱠᱟᱹᱦᱱᱤ ᱠᱚ ᱵᱮᱱᱟᱣᱟ, ᱵᱮᱱᱟᱣ ᱠᱟᱹᱦᱱᱤ ᱛᱮ ᱟᱢ ᱠᱚ ᱟᱞᱚᱵ ᱢᱮᱭᱟ ᱟᱨ ᱡᱟᱦᱟᱸ ᱞᱮᱠᱟ ᱛᱮ ᱦᱮᱨᱟᱣ ᱢᱮᱭᱟ᱾ ᱥᱟᱹᱨᱤᱜᱮ ᱚᱞᱚᱜ ᱠᱚᱲᱟ᱾ ᱴᱷᱤᱠ ᱜᱮᱭᱟ, ᱟᱫᱚ ᱢᱟ ᱱᱚᱜᱼᱚᱭ ᱱᱚᱣᱟ ᱠᱟᱛᱷᱟ ᱜᱮ ᱟᱯᱮ ᱛᱩᱞᱩᱡ ᱥᱚᱫᱚᱨ ᱥᱟᱱᱟ ᱞᱤᱫᱤᱧᱟ, ᱥᱚᱫᱚᱨ ᱠᱮᱜᱼᱟᱹᱧ᱾ ᱟᱫᱚ ᱛᱮᱦᱮᱧ ᱟᱞᱮ, ᱤᱧ ᱥᱟᱶᱛᱮ ᱤᱧ ᱨᱮᱱ ᱱᱩᱠᱤᱱ ᱵᱟᱞᱚᱠ, ᱠᱚᱲᱟ ᱜᱤᱫᱽᱨᱟᱹ ᱠᱩᱲᱤ ᱜᱤᱫᱽᱨᱟᱹ, ᱱᱩᱠᱤᱱ ᱛᱩᱞᱩᱡ ᱟᱹᱞᱤᱧᱟᱜ ᱡᱚᱦᱟᱨ, ᱡᱚᱦᱟᱨ ᱜᱮ, ᱡᱚᱦᱟᱨ, ᱡᱚᱦᱟᱨ ᱥᱟᱱᱟᱢ ᱠᱚ᱾ ᱢᱟ ᱛᱮᱦᱮᱧ ᱞᱟᱹᱜᱤᱫ ᱫᱚ ᱤᱱᱠᱟᱹ ᱜᱮ᱾